ᱦᱚᱸ, ᱥᱟᱱᱟᱢ ᱠᱚ ᱛᱟᱵᱚ ᱡᱚᱦᱟᱨ ᱜᱮ᱾ ᱟᱵᱚᱣᱟᱜ ᱯᱷᱮᱢᱤᱞᱤ ᱨᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ ᱢᱮᱢᱵᱚᱨ, ᱥᱟᱵᱥᱠᱨᱟᱭᱵᱚᱨ ᱠᱚ ᱟᱨ ᱵᱟᱝ ᱵᱷᱤᱭᱩᱣᱟᱨᱥ ᱠᱚ, ᱥᱟᱱᱟᱢ ᱠᱚ ᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ ᱤᱧ ᱪᱟᱞ ᱠᱮᱜᱼᱟ᱾ ᱚᱱᱟ ᱡᱟᱦᱟᱸ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱡᱟᱦᱟᱸ ᱨᱮᱱ ᱜᱮᱠᱚ ᱦᱩᱭ ᱠᱚᱜ, ᱥᱟᱱᱟᱢ ᱠᱚ ᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ᱾ ᱱᱮᱛᱟᱨ ᱥᱟᱶᱛᱮ ᱢᱟᱨᱟᱝ ᱵᱩᱨᱩ, ᱡᱟᱦᱮᱨ ᱟᱭᱳ ᱴᱷᱮᱱ ᱥᱟᱱᱟᱢ ᱠᱚ ᱴᱷᱮᱱ ᱱᱮᱦᱚᱨᱚᱜ ᱠᱟᱹᱱᱟᱹᱧ, ᱡᱮᱢᱚᱱ ᱥᱟᱱᱟᱢ ᱠᱚ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱥᱟᱶᱛᱮ ᱱᱚᱣᱟ ᱫᱚ ᱟᱨᱦᱚᱸ ᱛᱮᱦᱮᱧ ᱥᱩᱠᱞᱟᱞ ᱵᱟᱹᱵᱩ ᱤᱫᱤ ᱛᱮᱠᱚ ᱤᱫᱤ ᱠᱟᱛᱮ ᱡᱟᱦᱟᱸ ᱵᱷᱤᱰᱤᱭᱳᱧ ᱠᱚᱨᱟᱣᱟ, ᱚᱱᱟ ᱞᱟᱹᱜᱤᱫ ᱛᱮ ᱟᱨᱦᱚᱸ ᱢᱤᱫᱴᱤᱡ ᱵᱷᱤᱰᱤᱭᱳᱧ ᱯᱳᱥᱴᱟ᱾ ᱢᱮᱱᱫᱚ ᱢᱟ ᱛᱚᱵᱮ ᱠᱷᱟᱱ ᱥᱩᱠᱞᱟᱞ ᱵᱟᱹᱵᱩ ᱟᱨ ᱠᱚᱨᱩᱬᱟᱠᱚᱨ ᱥᱚᱨᱮᱱ ᱥᱟᱶᱛᱮ ᱥᱟᱱᱟᱢ ᱠᱚ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ ᱛᱟᱵᱚ, ᱡᱟᱦᱟᱸ ᱜᱮ ᱠᱟᱹᱢᱤ ᱦᱚᱨᱟ ᱞᱮ ᱮᱢ ᱟᱠᱟᱣᱟᱫ ᱯᱮ, ᱟᱯᱮ ᱡᱟᱦᱟᱸ ᱠᱟᱹᱢᱤ ᱞᱟᱹᱜᱤᱫ ᱛᱮᱞᱮ ᱵᱷᱮᱡᱟ ᱟᱠᱟᱫ ᱯᱮ, ᱡᱟᱦᱟᱸ ᱠᱟᱹᱢᱤ ᱞᱟᱹᱜᱤᱫ ᱛᱮᱯᱮ ᱥᱮᱱ ᱟᱠᱟᱱᱟ, ᱚᱱᱟ ᱠᱟᱹᱢᱤ ᱡᱮᱢᱚᱱ ᱡᱤᱛᱠᱟᱹᱨ ᱠᱟᱛᱮ ᱵᱟᱲᱮ ᱯᱮ ᱦᱤᱡᱩᱜᱼᱟ ᱢᱮᱱᱛᱮ ᱟᱯᱮ ᱴᱷᱮᱱ ᱤᱧᱟᱹᱜ ᱱᱮᱦᱚᱨ, ᱥᱟᱶᱛᱮ ᱟᱯᱮ ᱠᱚ ᱟᱹᱰᱤ ᱟᱹᱰᱤ ᱥᱟᱨᱦᱟᱣ᱾ ᱟᱨ ᱟᱯᱮ ᱟᱹᱰᱤ ᱟᱹᱰᱤ ᱥᱟᱨᱦᱟᱣ, ᱥᱟᱶᱛᱮ ᱟᱯᱮ ᱴᱷᱮᱱ ᱤᱧᱟᱹᱜ ᱦᱩᱞ ᱡᱚᱦᱟᱨᱤᱧ ᱪᱟᱞ ᱠᱮᱜᱼᱟ᱾ ᱢᱟ ᱛᱚᱵᱮ ᱠᱷᱟᱱ ᱥᱟᱱᱟᱢ ᱠᱚ ᱡᱮᱢᱚᱱ ᱱᱟᱯᱟᱭ ᱨᱮᱜᱮ ᱵᱚᱱ ᱛᱟᱦᱮᱸ ᱠᱚᱜ ᱢᱟ, ᱱᱟᱯᱟᱭ ᱛᱮᱜᱮ ᱵᱚᱱ ᱛᱟᱲᱟᱢ ᱠᱟᱜ ᱢᱟ, ᱱᱟᱯᱟᱭ ᱛᱮᱜᱮ ᱛᱟᱵᱚ ᱠᱟᱹᱢᱤ ᱦᱚᱨᱟ ᱥᱟᱹᱜᱩᱱᱚᱜ ᱢᱟ ᱢᱮᱱᱛᱮ ᱥᱟᱨ ᱠᱚ ᱥᱟᱹᱜᱩᱱ ᱠᱚᱜ ᱞᱟᱹᱜᱤᱫ ᱛᱮ ᱤᱧ ᱛᱮᱦᱮᱧ ᱢᱟᱨᱟᱝ ᱵᱩᱨᱩ ᱟᱨ ᱡᱟᱦᱮᱨ ᱟᱭᱳ ᱴᱷᱮᱱᱤᱧ ᱱᱮᱦᱚᱨᱚᱜ ᱠᱟᱱᱟ᱾ ᱥᱟᱶᱛᱮ ᱥᱟᱱᱟᱢ ᱠᱚ ᱡᱟᱦᱟᱸ ᱛᱤᱱᱟᱹᱜ ᱜᱮ ᱛᱟᱵᱚ ᱵᱷᱤᱭᱩᱣᱟᱨ ᱠᱚ ᱟᱨ ᱵᱟᱝ ᱡᱟᱦᱟᱸ ᱛᱤᱱᱟᱹᱜ ᱜᱮ ᱦᱚᱲ ᱜᱮ, ᱡᱟᱦᱟᱸ ᱛᱤᱱᱟᱹᱜ ᱜᱮ ᱩᱱᱤ ᱫᱚ ᱵᱷᱚᱸᱡᱽ ᱫᱤᱥᱚᱢ ᱨᱤᱱᱤᱡ ᱦᱩᱭᱮᱱ ᱟᱨ ᱵᱟᱝ ᱡᱟᱦᱟᱸ ᱜᱮ, ᱚᱱᱟ ᱟᱨᱦᱚᱸᱧ ᱢᱮᱱ ᱠᱮᱫ ᱢᱚᱭᱩᱨᱵᱷᱚᱸᱡᱽ, ᱠᱮᱣᱚᱱᱡᱷᱚᱨ, ᱥᱩᱱᱫᱚᱨᱜᱚᱲ, ᱡᱟᱦᱟᱸ ᱨᱤᱱᱤᱡ ᱦᱚᱲ ᱜᱮ ᱦᱩᱭ ᱠᱚᱜ, ᱥᱟᱱᱟᱢ ᱠᱚᱜᱮ ᱛᱟᱵᱚᱱ ᱱᱤᱛᱚᱜ ᱫᱚ ᱟᱵᱚᱣᱟᱜ ᱫᱚ ᱥᱟᱯᱳᱨᱴ ᱢᱤᱫᱴᱤᱡ ᱱᱩᱱᱟᱹᱜ ᱢᱟᱨᱟᱝ ᱡᱤᱱᱤᱥ ᱠᱟᱱᱟ᱾ ᱢᱤᱫᱴᱤᱡ ᱢᱟᱱᱮ ᱪᱮᱫ ᱢᱮᱱᱫᱟ, ᱢᱤᱫᱴᱤᱡ ᱡᱤᱱᱤᱥ ᱥᱟᱯᱳᱨᱴ ᱢᱤᱫᱴᱤᱡ ᱱᱚᱝᱠᱟᱱ ᱡᱤᱱᱤᱥ ᱠᱟᱱᱟ ᱥᱟᱯᱳᱨᱴ, ᱡᱮ ᱵᱟᱝ ᱜᱟᱱᱚᱜ ᱠᱟᱹᱢᱤ ᱦᱚᱸ, ᱵᱟᱝ ᱜᱟᱱᱚᱜ ᱠᱟᱹᱢᱤ ᱦᱚᱸ, ᱢᱟᱱᱮ ᱡᱟᱦᱟᱸ ᱞᱮᱠᱟ ᱡᱮᱢᱚᱱ ᱮᱠᱞᱟ ᱛᱮ ᱡᱩᱫᱤ ᱢᱤᱫ ᱦᱚᱲ ᱵᱟᱭ ᱠᱟᱹᱢᱤ ᱫᱟᱲᱮᱭᱟᱜ ᱠᱟᱱᱟ, ᱚᱸᱰᱮ ᱟᱨᱦᱚᱸ ᱢᱤᱫ ᱦᱚᱲ ᱡᱩᱫᱤ ᱱᱟᱥᱮᱱᱟᱜ ᱢᱮᱥᱟ ᱞᱮᱱᱠᱷᱟᱱ ᱟᱹᱰᱤ ᱟᱨᱟᱢ ᱛᱮ ᱡᱟᱦᱟᱸ ᱠᱟᱹᱢᱤ ᱦᱩᱭᱩᱜᱼᱟ, ᱚᱱᱮ ᱚᱱᱠᱟ ᱞᱮᱠᱟᱧ ᱢᱮᱱᱮᱫᱼᱟ᱾ ᱢᱮᱱᱠᱷᱟᱱ ᱩᱱᱠᱩ ᱟᱵᱚ ᱠᱟᱹᱢᱤ ᱵᱚᱱ ᱮᱢ ᱟᱠᱟᱫ ᱠᱚᱣᱟ, ᱠᱟᱹᱢᱤ ᱜᱚᱲᱚ, ᱠᱟᱹᱢᱤ ᱞᱟᱹᱜᱤᱫ ᱵᱚᱱ ᱵᱷᱮᱡᱟ ᱟᱠᱟᱫ ᱠᱚᱣᱟ, ᱠᱟᱹᱢᱤ ᱞᱟᱹᱜᱤᱫ ᱠᱚ ᱥᱮᱱ ᱟᱠᱟᱱᱟ᱾ ᱩᱱᱠᱩ ᱡᱩᱫᱤ ᱟᱵᱚ ᱢᱟ ᱡᱮᱦᱮᱛᱩ ᱯᱷᱨᱚᱱᱴ ᱞᱟᱭᱤᱱ ᱛᱮ ᱵᱟᱵᱚᱱ ᱥᱮᱱ ᱟᱠᱟᱱᱟ, ᱯᱟᱹᱪᱷᱞᱟᱹ ᱨᱮ ᱛᱟᱦᱮᱸ ᱠᱟᱛᱮ ᱨᱮᱦᱚᱸ ᱡᱩᱫᱤ ᱟᱠᱚ ᱚᱱᱛᱚᱛᱚ ᱢᱤᱫᱴᱤᱡ ᱥᱟᱨᱦᱟᱣ ᱵᱚᱱ ᱮᱢᱟ ᱠᱚᱣᱟ, ᱚᱱᱮ ᱢᱮᱱᱠᱷᱟᱱ ᱥᱟᱨᱦᱟᱣ ᱱᱩᱱᱟᱹᱜ ᱢᱟᱨᱟᱝ ᱫᱟᱲᱮ ᱠᱟᱱᱟ, ᱢᱟᱱᱮ ᱟᱠᱚ ᱛᱟᱠᱚ ᱟᱨᱦᱚᱸ ᱠᱟᱹᱴᱤᱡ ᱫᱤᱞ ᱫᱟᱲᱮ ᱦᱤᱡᱩᱜᱼᱟ, ᱢᱟᱱᱮ ᱟᱨᱦᱚᱸ ᱟᱞᱮ ᱠᱟᱹᱢᱤ ᱟᱨᱦᱚᱸ ᱪᱮᱫ ᱞᱮᱠᱟ ᱵᱮᱥ ᱛᱮᱞᱮ ᱠᱚᱨᱟᱣᱟ, ᱪᱮᱫ ᱞᱮᱠᱟ ᱞᱮ ᱠᱩᱨᱩᱢᱩᱴᱩᱭᱟ, ᱚᱱᱟ ᱛᱟᱠᱚ ᱟᱠᱚᱣᱟᱜ ᱢᱚᱱᱮ ᱨᱮ ᱡᱟᱦᱟᱸ ᱪᱮ ᱡᱳᱥ ᱦᱤᱡᱩᱜᱼᱟ᱾ ᱟᱨ ᱚᱱᱟ ᱡᱳᱥ ᱦᱤᱡᱩᱜ ᱞᱟᱹᱜᱤᱫ ᱛᱮ ᱟᱵᱚᱣᱟᱜ ᱢᱤᱫᱴᱤᱡ ᱥᱟᱯᱳᱨᱴ ᱟᱹᱰᱤ ᱢᱟᱨᱟᱝ ᱡᱤᱱᱤᱥ ᱠᱟᱱᱟ᱾ ᱡᱟᱦᱟᱸ ᱪᱮᱠᱟ ᱢᱤᱫᱴᱤᱡ, ᱡᱟᱦᱟᱸ ᱞᱮᱠᱟ ᱥᱮᱫᱟᱭ ᱠᱟᱹᱦᱱᱤ ᱢᱮᱱᱟᱜ ᱞᱮᱠᱟ, ᱨᱟᱢᱟᱭᱚᱬ ᱠᱟᱹᱦᱱᱤ ᱨᱮ ᱢᱮᱱᱟᱜ ᱟᱠᱟᱫ ᱞᱮᱠᱟ, ᱡᱮᱛᱮ ᱞᱚᱠᱷᱢᱚᱬᱮ ᱚᱪᱮᱛ ᱮᱱᱟᱭ, ᱦᱚᱱᱩᱢᱟᱱᱮ ᱥᱮᱱ ᱞᱮᱱᱟ, ᱨᱟᱱ ᱟᱹᱜᱩ ᱠᱚ ᱵᱷᱮᱡᱟ ᱠᱮᱫᱮᱭᱟ, ᱨᱟᱱ ᱢᱟ ᱵᱟᱭ ᱴᱷᱤᱠᱟᱹ ᱟᱠᱟᱫ, ᱦᱮᱞᱮ ᱪᱮᱫ ᱮ ᱪᱤᱠᱟᱹᱭᱟ? ᱟᱡᱤᱡ ᱜᱩᱨᱩ ᱛᱟᱭ, ᱟᱡᱤᱡ ᱦᱚᱲ ᱛᱟᱭ, ᱟᱡ ᱩᱱᱤ ᱵᱟᱧᱪᱟᱣ ᱞᱟᱹᱜᱤᱫ ᱟᱡ ᱡᱟᱦᱟᱸᱭ ᱨᱤᱠᱟᱹ ᱞᱮᱫᱟᱭ, ᱪᱮᱫ ᱞᱮᱠᱟᱛᱮ ᱱᱩᱭ ᱡᱩᱫᱤ ᱨᱟᱱ ᱵᱟᱹᱧ ᱧᱟᱢᱟ, ᱱᱩᱭ ᱦᱚᱲᱮ ᱜᱩᱡᱩᱜ ᱜᱮᱭᱟᱭ᱾ ᱡᱮ ᱟᱡᱟᱜ ᱢᱚᱱᱮ ᱨᱮ ᱢᱤᱫᱴᱤᱡ ᱱᱚᱝᱠᱟ ᱡᱳᱥ ᱦᱮᱡ ᱮᱱᱟ, ᱟᱡᱤᱡ ᱜᱩᱨᱩ ᱞᱟᱹᱜᱤᱫ ᱛᱮ ᱱᱩᱱᱟᱹᱜ ᱵᱷᱚᱠᱛᱤ ᱛᱟᱭ ᱛᱟᱦᱮᱸ, ᱡᱟᱦᱟᱸ ᱪᱮ ᱢᱟᱱᱮ ᱵᱩᱨᱩ ᱦᱚᱸ ᱵᱩᱨᱩᱭ ᱛᱩᱞ ᱫᱟᱲᱮᱭᱟᱫᱟ᱾ ᱵᱷᱚᱠᱛᱤ ᱨᱮᱱᱟᱜ ᱥᱚᱠᱛᱤ ᱛᱤᱱᱟᱹᱜ, ᱢᱟᱱᱮ ᱚᱱᱟ, ᱢᱟᱱᱮ ᱪᱮᱫ ᱞᱤᱧ ᱢᱮᱛᱟᱜᱼᱟ, ᱡᱟᱦᱟᱸ ᱪᱮ ᱢᱤᱫᱴᱤᱡ ᱥᱟᱨᱦᱟᱣ ᱨᱮᱱᱟᱜ ᱫᱟᱲᱮ ᱛᱤᱱᱟᱹᱜ, ᱚᱱᱮ ᱚᱱᱟ ᱠᱷᱟᱹᱛᱤᱨ ᱢᱮᱱ ᱞᱤᱧ ᱢᱮᱛᱟ ᱵᱤᱱ ᱠᱟᱱᱟ, ᱡᱮᱢᱚᱱ ᱥᱩᱠᱞᱟᱞ ᱵᱟᱹᱵᱩ ᱛᱟᱠᱚ ᱛᱟᱹᱦᱩ ᱱᱩᱱᱟᱹᱜ ᱵᱚᱱ ᱥᱟᱨᱦᱟᱣ ᱠᱚᱣᱟ, ᱱᱩᱱᱟᱹᱜ ᱵᱚᱱ ᱥᱟᱨᱦᱟᱣ ᱠᱚᱣᱟ, ᱡᱮᱢᱚᱱ ᱟᱠᱚᱣᱟᱜ ᱢᱟᱱᱮ ᱡᱚᱢ ᱧᱩ ᱮᱢᱟᱱ ᱛᱮᱢᱟᱱ ᱡᱚᱛᱚᱣᱟᱜ ᱦᱤᱲᱤᱧ ᱠᱟᱛᱮ ᱡᱮᱢᱚᱱ ᱟᱠᱚ ᱠᱟᱹᱢᱤ ᱨᱮᱠᱚ ᱠᱩᱨᱩᱢᱩᱴᱩᱭ ᱢᱟ ᱢᱮᱱᱛᱮ, ᱠᱩᱨᱩᱢᱩᱴᱩᱭ ᱢᱟ ᱠᱚ ᱢᱮᱱᱛᱮ ᱱᱤᱛᱚᱜ ᱟᱠᱚ ᱠᱚ ᱥᱮᱱ ᱟᱠᱟᱱᱟ, ᱵᱟᱝᱟ ᱟᱞᱮ ᱫᱟᱹᱵᱤ ᱯᱚᱛᱨᱚ ᱞᱮ ᱮᱢ ᱦᱚᱴᱚᱭᱟ ᱢᱮᱱᱛᱮ ᱢᱟᱱᱮ ᱯᱨᱮᱥᱤᱰᱮᱱᱴ ᱴᱷᱮᱱ᱾ ᱦᱮᱞᱮ ᱱᱩᱱᱟᱹᱜ ᱵᱚᱱ ᱥᱟᱨᱦᱟᱣ ᱠᱚᱣᱟ, ᱡᱮᱢᱚᱱ ᱥᱟᱨᱦᱟᱣ ᱥᱟᱨᱦᱟᱣ ᱛᱮ ᱱᱩᱱᱟᱹᱜ ᱛᱟᱠᱚ ᱟᱠᱚᱣᱟᱜ ᱠᱚᱲᱟᱢ ᱵᱚᱱ ᱫᱟᱹᱨᱭᱟᱹ ᱦᱚᱪᱚᱭᱟ, ᱡᱮᱢᱚᱱ ᱩᱱᱠᱩ ᱡᱮᱢᱚᱱ ᱛᱟᱠᱚ ᱟᱠᱚ ᱛᱟᱭᱱᱚᱢ ᱟᱨᱦᱚᱸ ᱢᱤᱫᱴᱤᱡ ᱮᱴᱟᱜ ᱠᱚ ᱯᱨᱚᱛᱤᱜᱽᱜᱟᱭ ᱢᱟ, ᱡᱮᱢᱚᱱ ᱟᱞᱮ ᱫᱟᱹᱵᱤ ᱯᱚᱛᱨᱚ ᱞᱮ ᱮᱢ ᱦᱚᱴᱚ ᱟᱭᱟ ᱢᱮᱱᱛᱮ ᱞᱮ ᱦᱮᱡ ᱟᱠᱟᱱᱟ, ᱠᱤᱱᱛᱩ ᱟᱞᱮ ᱱᱚᱣᱟ ᱵᱟᱝ ᱦᱟᱥᱚᱞ ᱠᱟᱛᱮ ᱱᱤᱛᱚᱜ ᱵᱟᱞᱮ ᱨᱩᱣᱟᱹᱲᱟ, ᱡᱮᱢᱚᱱ ᱚᱱᱠᱟ ᱠᱚ ᱩᱭᱦᱟᱹᱨ ᱢᱟ ᱢᱮᱱᱛᱮ᱾ ᱢᱟᱱᱮ ᱟᱞᱮ ᱡᱩᱫᱤ ᱱᱚᱣᱟ ᱵᱟᱞᱮ ᱧᱟᱢᱟ, ᱱᱤᱛᱚᱜ ᱫᱚ ᱟᱠᱚ ᱚᱱᱞᱤ ᱫᱟᱹᱵᱤ ᱮᱢ ᱞᱟᱹᱜᱤᱫ ᱠᱚ ᱥᱮᱱ ᱟᱠᱟᱱᱟ, ᱡᱮᱢᱚᱱ ᱚᱸᱰᱮ ᱫᱚᱨᱠᱟᱨ ᱫᱷᱟᱨᱱᱟ ᱨᱮᱠᱚ ᱫᱩᱲᱩᱵ ᱢᱟ ᱛᱟᱵᱚ, ᱚᱱᱠᱟ ᱫᱷᱟᱹᱵᱤᱡ ᱟᱵᱚ ᱫᱟᱲᱮ ᱵᱚᱱ ᱮᱢᱟ ᱠᱚᱣᱟ, ᱩᱱᱠᱩ ᱥᱟᱨᱦᱟᱣ ᱢᱟ᱾ ᱟᱨ ᱱᱚᱣᱟ ᱡᱤᱱᱤᱥ ᱥᱚᱢᱵᱷᱚᱵᱚᱜᱼᱟ ᱚᱱᱞᱤ ᱡᱮᱛᱮ ᱵᱮᱲᱮ ᱟᱵᱚ ᱟᱠᱚ ᱵᱚᱱ ᱥᱟᱨᱦᱟᱣ ᱠᱚᱣᱟ᱾ ᱟᱠᱚ ᱵᱚᱱ ᱥᱟᱨᱦᱟᱣ ᱞᱮᱠᱚ ᱮᱱᱟᱝ ᱟᱠᱚᱣᱟᱜ ᱢᱚᱱᱳᱵᱚᱞ ᱠᱮᱴᱮᱡᱚᱜᱼᱟ᱾ ᱢᱟᱱᱮ ᱢᱚᱱᱳᱵᱚᱞ ᱠᱮᱴᱮᱡ, ᱢᱟᱱᱮ ᱦᱚᱲ ᱵᱚᱱ ᱡᱩᱢᱤᱫ ᱞᱮᱱᱠᱷᱟᱱ ᱟᱠᱚ ᱟᱠᱚ ᱛᱮᱜᱮ ᱫᱟᱲᱮ ᱠᱚ ᱵᱩᱡᱷᱟᱹᱣᱟ, ᱟᱠᱚᱣᱟᱜ ᱦᱚᱸ ᱡᱚᱥ ᱨᱮᱦᱚᱸ ᱦᱤᱡᱩᱜᱼᱟ ᱡᱮ ᱵᱟᱝᱟ ᱟᱞᱮ ᱱᱚᱛᱮ ᱞᱮ ᱦᱮᱡ ᱟᱠᱟᱱᱟ, ᱢᱟᱱᱮ ᱟᱞᱮ ᱢᱤᱫᱴᱤᱡ ᱠᱟᱹᱢᱤ ᱠᱚ ᱵᱷᱟᱨᱟ ᱟᱠᱟᱫ ᱞᱮᱭᱟ, ᱢᱟᱱᱮ ᱟᱞᱮ ᱟᱞᱮᱭᱟᱜ ᱠᱟᱹᱢᱤ ᱞᱮ ᱛᱩᱞᱟᱹᱣ ᱠᱷᱟᱱ ᱟᱞᱮ ᱥᱟᱞᱟᱜ ᱛᱮ ᱡᱟᱦᱟᱸᱭ ᱢᱮᱱᱟᱜ ᱠᱚᱣᱟ ᱯᱟᱹᱪᱷᱞᱟᱹ ᱨᱮ, ᱟᱞᱮ ᱟᱨᱦᱚᱸ ᱢᱤᱫᱴᱤᱡ ᱠᱟᱹᱢᱤ ᱛᱟᱞᱮ ᱡᱟᱦᱟᱸ ᱦᱟᱱᱛᱮ ᱨᱮ ᱢᱮᱱᱟᱜ ᱟᱠᱟᱫᱼᱟ, ᱚᱱᱟ ᱠᱟᱹᱢᱤ ᱞᱟᱹᱜᱤᱫ ᱛᱮᱦᱚᱸ ᱡᱟᱦᱟᱸᱭ ᱢᱮᱱᱟᱜ ᱟᱠᱟᱫ ᱠᱚᱣᱟ, ᱡᱟᱦᱟᱸᱭ ᱩᱱᱠᱩ ᱦᱚᱸ ᱢᱤᱫᱴᱤᱡ ᱢᱟᱱᱮ ᱵᱷᱟᱨᱟ ᱠᱚ ᱤᱫᱤ ᱟᱠᱟᱫ ᱜᱮᱭᱟ, ᱚᱱᱟ ᱵᱷᱟᱨᱟ ᱢᱟᱱᱮ ᱟᱠᱚ ᱦᱚᱸ ᱠᱟᱹᱢᱤ ᱱᱟᱯᱟᱭ ᱛᱮᱠᱚ ᱛᱩᱞᱟᱹᱣᱮᱫᱼᱟ ᱢᱮᱱᱛᱮ ᱠᱚ ᱢᱮᱱᱫᱟ᱾ ᱱᱚᱣᱟ ᱵᱷᱟᱨᱟ ᱦᱩᱭᱩᱜ ᱠᱟᱱᱟ ᱪᱮᱫ, ᱟᱵᱚ ᱫᱚ ᱱᱤᱛᱚᱜ ᱫᱚ ᱛᱟᱵᱚᱱ ᱞᱟᱹᱠᱛᱤ ᱠᱟᱱᱟ ᱡᱮ ᱟᱹᱛᱩ ᱫᱤᱥᱚᱢ ᱨᱮ ᱚᱱᱟ ᱨᱮᱱᱟᱜ ᱯᱩᱨᱟᱹ ᱴᱳᱴᱟᱞ ᱪᱷᱟᱨᱟᱣ ᱞᱟᱹᱠᱛᱤᱭᱟᱱᱟ᱾ ᱵᱷᱚᱸᱡᱽ ᱫᱤᱥᱚᱢ ᱟᱱᱫᱳᱞᱚᱱ ᱫᱚ ᱛᱟᱹᱦᱩ ᱠᱚ ᱥᱮᱫᱟᱭ ᱡᱟᱦᱟᱸ ᱞᱮᱠᱟ JMM ᱵᱮᱲᱟ ᱨᱮ, ᱟᱡᱥᱩ ᱵᱮᱲᱟ ᱨᱮ ᱛᱟᱦᱮᱸᱭᱟ, ᱢᱤᱫᱴᱤᱡ ᱟᱨᱦᱚᱸ ᱱᱚᱣᱟᱧ ᱟᱨᱦᱚᱸ ᱫᱚᱦᱲᱟᱧ ᱱᱚᱣᱟ ᱠᱟᱛᱷᱟ ᱜᱤᱧ ᱩᱞᱴᱟᱹᱣᱟᱹᱧ᱾ ᱱᱚᱣᱟ ᱠᱟᱛᱷᱟ ᱱᱚᱣᱟ ᱠᱷᱟᱹᱛᱤᱨᱤᱧ ᱩᱞᱴᱟᱹᱣᱮᱫᱼᱟ ᱡᱮ ᱛᱟᱵᱚ ᱡᱮᱢᱚᱱ ᱡᱟᱦᱟᱸ ᱛᱤᱱᱟᱹᱜ ᱩᱱᱟᱹᱜ ᱛᱤᱱᱟᱹᱜ ᱨᱮᱯᱤᱰ ᱨᱤᱵᱷᱚᱞᱩᱥᱚᱱ ᱦᱩᱭᱩᱜ ᱠᱟᱱ ᱛᱟᱦᱮᱱᱚᱜ ᱛᱟᱵᱚ, ᱟᱵᱚ ᱚᱱᱮ ᱡᱟᱦᱟᱸᱭ ᱠᱚ ᱚᱱᱟ ᱵᱮᱲᱟ ᱨᱮᱵᱚᱱ ᱛᱟᱦᱮᱸ ᱩᱱᱠᱩ ᱵᱚᱱ ᱴᱷᱤᱠᱟᱹ ᱟᱠᱟᱫ ᱜᱮᱭᱟ᱾ ᱩᱱᱫᱚ ᱜᱤᱫᱽᱨᱟᱹ ᱠᱷᱚᱱᱟᱜ ᱦᱚᱸ ᱪᱮᱠᱟᱛᱮ ᱟᱹᱞᱤᱧ ᱦᱚᱸ ᱚᱱᱟ ᱵᱮᱲᱟ ᱨᱮ ᱦᱩᱰᱤᱧ ᱞᱤᱧ ᱛᱟᱦᱮᱸ ᱞᱮᱱ ᱨᱮᱦᱚᱸ ᱚᱱᱟ ᱵᱮᱲᱟ ᱨᱮ ᱱᱚᱝᱠᱟᱱ ᱡᱤᱱᱤᱥ ᱦᱚᱸ ᱛᱟᱦᱮᱸ ᱞᱮᱱᱟ᱾ ᱵᱚᱦᱚᱜ ᱨᱮ ᱡᱚᱛᱚ ᱦᱚᱲ ᱜᱮ ᱟᱡᱥᱩ ᱢᱮᱱᱛᱮ ᱠᱚ ᱛᱚᱞ ᱠᱮᱫ ᱛᱮ ᱡᱚᱛᱚ ᱮᱠᱫᱚᱢ ᱢᱟᱱᱮ ᱫᱟᱠᱟ ᱯᱚᱴᱚᱢ ᱟᱛᱮ ᱠᱚ ᱥᱮᱱᱚᱜ ᱠᱟᱱ ᱛᱟᱦᱮᱱᱚᱜ᱾ ᱢᱟᱱᱮ ᱟᱞᱮ ᱢᱟ ᱨᱟᱭᱨᱚᱝᱯᱩᱨ ᱥᱩᱨ ᱠᱟᱱᱟ, ᱨᱟᱭᱨᱚᱝᱯᱩᱨ ᱡᱮᱛᱮ ᱦᱚᱲ ᱡᱩᱫᱤ ᱢᱤᱴᱤᱝ ᱦᱩᱭᱩᱜᱼᱟ, ᱢᱟᱱᱮ ᱫᱟᱠᱟ ᱯᱚᱴᱚᱢ ᱟᱛᱮ ᱠᱚ ᱥᱮᱱᱚᱜ ᱠᱟᱱ ᱛᱟᱦᱮᱱᱚᱜ᱾ ᱫᱟᱠᱟ ᱯᱚᱴᱚᱢ ᱟᱛᱮ ᱠᱚ ᱥᱮᱱᱚᱜ ᱠᱟᱱ, ᱢᱟᱱᱮ ᱢᱮᱱᱫᱚ ᱢᱟᱱᱮ ᱱᱩᱱᱟᱹᱜ ᱢᱟᱱᱮ ᱨᱤᱵᱷᱚᱞᱩᱥᱚᱱ ᱦᱩᱭᱩᱜ ᱠᱟᱱ ᱛᱟᱦᱮᱱᱚᱜ, ᱢᱟᱱᱮ ᱡᱷᱟᱲᱠᱷᱚᱸᱰ ᱫᱤᱥᱚᱢ ᱞᱟᱹᱜᱤᱫ ᱚᱱᱟ ᱢᱟᱱᱮ ᱠᱚᱞᱯᱚᱱᱟ ᱵᱟᱦᱨᱮ᱾ ᱠᱚᱞᱯᱚᱱᱟ ᱵᱟᱦᱨᱮ, ᱢᱟᱱᱮ ᱡᱟᱦᱟᱸᱭ ᱚᱱᱟ ᱵᱟᱭ ᱧᱮᱞ ᱟᱠᱟᱫ ᱩᱱᱤ ᱫᱚ ᱵᱟᱭ ᱴᱷᱤᱠᱟᱹ ᱫᱟᱲᱮᱭᱟᱜᱼᱟ ᱡᱮ ᱪᱮᱫ ᱞᱮᱠᱟ᱾ ᱱᱚᱝᱠᱟ ᱠᱚ ᱨᱩᱞ ᱞᱮᱫᱼᱟ ᱡᱮᱢᱚᱱ ᱚᱱᱟ ᱵᱮᱲᱟ ᱨᱮ ᱢᱤᱴᱤᱝ ᱡᱚᱠᱷᱚᱡ ᱡᱩᱫᱤ ᱚᱠᱚᱭ ᱡᱩᱫᱤ ᱵᱟᱭ ᱥᱮᱱᱚᱜᱼᱟ ᱟᱹᱛᱩ ᱠᱷᱚᱱᱟᱜ, ᱢᱤᱫᱴᱤᱡ ᱚᱲᱟᱜ ᱨᱮ ᱢᱤᱫ ᱦᱚᱲ ᱱᱤᱦᱟᱹᱛᱤ ᱥᱮᱱᱚᱜ ᱞᱟᱹᱠᱛᱤᱭᱟᱱᱟ, ᱟᱨ ᱚᱠᱚᱭ ᱡᱩᱫᱤ ᱵᱟᱭ ᱥᱮᱱᱚᱜᱼᱟ ᱢᱟᱱᱮ ᱩᱱ ᱫᱚᱠᱚ ᱰᱟᱸᱰᱚᱢᱮ ᱠᱟᱱ ᱛᱟᱦᱮᱱᱚᱜ᱾ ᱢᱟᱱᱮ ᱱᱩᱱᱟᱹᱜ ᱱᱚᱝᱠᱟ ᱦᱚᱸ ᱦᱩᱭ ᱞᱮᱱᱟ, ᱢᱟᱱᱮ ᱚᱱᱟ ᱵᱤᱫᱽᱫᱨᱳᱦᱚ ᱢᱟᱱᱮ ᱛᱤᱱᱟᱹᱜ ᱪᱮᱫ ᱞᱮᱠᱟ ᱛᱟᱦᱮᱸ ᱞᱮᱱᱟ᱾ ᱟᱨ ᱱᱚᱣᱟ ᱪᱤᱱᱛᱟᱹᱭ ᱢᱟ ᱡᱮ ᱢᱟᱱᱮ ᱛᱤᱱᱟᱹᱜ ᱪᱮᱫ ᱞᱮᱠᱟ ᱵᱤᱫᱽᱫᱨᱳᱦᱚ ᱠᱟᱛᱮ ᱛᱮᱦᱮᱧ ᱡᱷᱟᱲᱠᱷᱚᱸᱰ ᱫᱤᱥᱚᱢ ᱟᱞᱟᱜᱽ ᱟᱠᱟᱱᱟ᱾ ᱩᱱᱠᱩ ᱫᱚ ᱦᱚᱭᱛᱳ ᱡᱷᱟᱲᱠᱷᱚᱸᱰ ᱫᱤᱥᱚᱢ ᱨᱮ ᱟᱠᱚ ᱫᱚᱠᱚ ᱢᱮᱱᱟᱜ ᱟᱠᱟᱫ ᱠᱚᱫᱚ ᱯᱟᱞᱮ ᱟᱠᱚ ᱠᱚ ᱵᱷᱟᱹᱵᱤᱭᱮᱫᱼᱟ ᱟᱠᱚ ᱥᱩᱢᱩᱝ ᱛᱮ᱾ ᱤᱧ ᱫᱩᱧ ᱢᱮᱱᱟ, ᱠᱤᱱᱛᱩ ᱤᱧᱟᱹᱜ ᱢᱚᱛᱟᱢᱚᱛ ᱤᱧ ᱢᱮᱱᱟ, ᱠᱤᱱᱛᱩ ᱛᱤᱥ ᱨᱮᱦᱚᱸ ᱟᱠᱚ ᱥᱩᱢᱩᱝ ᱛᱮᱫᱚ ᱡᱷᱟᱲᱠᱷᱚᱸᱰ ᱫᱤᱥᱚᱢ ᱫᱚ ᱵᱟᱠᱚ ᱟᱞᱟᱜᱽ ᱟᱠᱟᱫᱼᱟ᱾ ᱡᱷᱟᱲᱠᱷᱚᱸᱰ ᱫᱤᱥᱚᱢ ᱟᱱᱫᱳᱞᱚᱱ ᱨᱮ ᱡᱟᱦᱟᱸ ᱪᱮ ᱢᱟᱱᱮ ᱟᱵᱚ ᱳᱰᱤᱥᱟᱵᱟᱹᱥᱤᱭᱟᱜ, ᱳᱰᱤᱥᱟ ᱨᱮᱱ ᱦᱚᱲᱟᱜ ᱢᱟᱱᱮ ᱛᱤᱱᱟᱹᱜ ᱚᱵᱚᱫᱟᱱ ᱛᱟᱦᱮᱸᱭᱟ, ᱚᱱᱟ ᱫᱚ ᱡᱟᱦᱟᱸᱭ ᱠᱚ ᱢᱟᱱᱮ ᱥᱟᱱᱟᱢ ᱦᱚᱲ ᱡᱟᱦᱟᱸᱭ ᱠᱚ ᱧᱮᱞ ᱟᱠᱟᱫ, ᱩᱱᱠᱩ ᱫᱚ ᱯᱟᱞᱮ ᱵᱚᱱ ᱴᱷᱤᱠᱟᱹᱭ ᱜᱮᱭᱟ᱾ ᱚᱱᱟ ᱦᱤᱥᱟᱹᱵ ᱛᱤᱧ ᱢᱮᱛᱟᱢ, ᱡᱚᱠᱷᱚᱱ ᱡᱷᱟᱲᱠᱷᱚᱸᱰ ᱫᱤᱥᱚᱢ ᱨᱮ ᱛᱟᱵᱚ ᱩᱱᱟᱹᱜ ᱟᱱᱛᱚᱨᱤᱠᱚᱛᱟ ᱛᱟᱦᱮᱸ, ᱟᱞᱮᱭᱟᱜ ᱨᱟᱡᱽᱡᱚ ᱫᱚ ᱡᱷᱟᱲᱠᱷᱚᱸᱰᱚᱜ ᱢᱟ ᱢᱮᱱᱛᱮ, ᱛᱟᱦᱞᱮ ᱟᱵᱚᱣᱟᱜ ᱱᱤᱛᱚᱜ ᱵᱷᱚᱸᱡᱽ ᱫᱤᱥᱚᱢ ᱥᱮᱯᱟᱨᱮᱴ ᱞᱟᱹᱜᱤᱫ ᱛᱮ ᱟᱵᱚᱣᱟᱜ ᱪᱮᱫᱟᱜ ᱟᱱᱛᱚᱨᱤᱠᱚᱛᱟ ᱵᱟᱭ ᱛᱟᱦᱮᱱᱟ? ᱚᱱᱟ ᱞᱟᱹᱜᱤᱫ ᱤᱧ ᱢᱮᱛᱟ ᱯᱮ ᱠᱟᱹᱱᱟᱹᱧ, ᱡᱮᱢᱚᱱ ᱱᱚᱣᱟ ᱨᱮᱱᱟᱜ ᱱᱩᱱᱟᱹᱜ ᱵᱚᱱ ᱪᱷᱟᱨᱟᱣᱟ, ᱱᱩᱱᱟᱹᱜ ᱵᱚᱱ ᱯᱟᱥᱱᱟᱣᱟ, ᱡᱮᱢᱚᱱ ᱚᱱᱟ ᱠᱷᱚᱱᱟᱜ ᱦᱚᱸ ᱟᱨᱦᱚᱸ ᱚᱱᱟ ᱨᱮᱱᱟᱜ ᱩᱱ ᱡᱚᱠᱷᱮᱡ ᱡᱟᱦᱟᱸ ᱞᱮᱠᱟ ᱛᱟᱦᱮᱸ, ᱚᱱᱟ ᱠᱷᱚᱱᱟᱜ ᱟᱨᱚ ᱡᱟᱹᱥᱛᱤ ᱟᱱᱫᱳᱞᱚᱱ ᱦᱩᱭᱩᱜ ᱢᱟ ᱢᱮᱱᱛᱮ᱾ ᱚᱱᱟ ᱞᱟᱹᱜᱤᱫ ᱛᱮ ᱥᱟᱱᱟᱢ ᱠᱚᱴᱷᱮᱱ ᱟᱹᱯᱤᱞᱮᱫᱼᱟ ᱛᱟᱵᱚᱱ ᱱᱤᱛᱚᱜ ᱫᱚ, ᱡᱮᱢᱚᱱ ᱥᱩᱠᱞᱟᱞ ᱵᱟᱹᱵᱩ ᱛᱟᱠᱚ ᱡᱮᱦᱮᱛᱩ ᱯᱷᱨᱚᱱᱴ ᱨᱮᱠᱚ ᱥᱮᱱ ᱟᱠᱟᱱᱟ, ᱩᱱᱠᱩ ᱫᱚ ᱛᱟᱹᱦᱩ ᱠᱮ ᱛᱟᱹᱦᱩ ᱟᱨᱚ ᱥᱟᱨᱦᱟᱣ ᱵᱚᱱ ᱮᱢᱟ ᱠᱚᱣᱟ, ᱥᱟᱨᱦᱟᱣ ᱵᱚᱱ ᱮᱢᱟ ᱠᱚᱣᱟ᱾ ᱟᱨ ᱟᱨᱦᱚᱸ ᱫᱚᱦᱲᱟᱧ ᱢᱮᱱᱮᱫᱼᱟ, ᱡᱮᱢᱚᱱ ᱟᱵᱚᱣᱟᱜ ᱯᱷᱮᱢᱤᱞᱤ ᱨᱮ ᱱᱚᱣᱟ ᱨᱤᱵᱷᱚᱞᱩᱥᱚᱱ, ᱱᱚᱣᱟ ᱢᱟᱱᱮ ᱯᱷᱮᱢᱤᱞᱤ ᱨᱮ ᱛᱟᱵᱚ ᱟᱵᱚ ᱞᱟᱠᱷᱮ, ᱢᱟᱱᱮ ᱦᱚᱲ ᱦᱚᱲᱟᱜ ᱨᱮᱢᱟ ᱡᱮᱢᱚᱱ ᱞᱟᱠᱷ ᱠᱷᱚᱱᱟᱜ ᱪᱮᱛᱟᱱ ᱵᱚᱱ ᱦᱩᱭᱩᱜ ᱢᱟ ᱟᱵᱚᱣᱟᱜ ᱯᱷᱮᱢᱤᱞᱤ ᱨᱮ, ᱛᱚᱵᱮ ᱮᱱᱟᱝ ᱵᱚᱱ ᱵᱷᱟᱹᱵᱤ ᱟᱵᱚᱣᱟᱜ ᱫᱟᱲᱮ ᱛᱟᱵᱚ ᱦᱮᱡ ᱮᱱᱟ᱾ ᱟᱨ ᱩᱱ ᱡᱚᱠᱷᱮᱡ ᱫᱚ ᱮᱠᱫᱚᱢ ᱩᱱᱤ ᱢᱮᱛᱟ ᱫᱮ ᱠᱟᱱᱟ, ᱦᱚᱱᱩᱢᱟᱱ ᱡᱟᱦᱟᱸ ᱞᱮᱠᱟ ᱵᱩᱨᱩᱭ ᱛᱩᱞ ᱟᱹᱜᱩ ᱞᱮᱜᱼᱟ, ᱟᱵᱚ ᱦᱚᱸ ᱚᱱᱠᱟ ᱜᱮ ᱢᱚᱭᱩᱨᱵᱷᱚᱸᱡᱽ ᱛᱮᱵᱚᱱ ᱛᱩᱞᱟᱵᱚᱱ ᱫᱚᱦᱚᱭᱟ᱾ ᱟᱨ ᱡᱟᱦᱟᱸ ᱦᱤᱞᱳᱜ ᱵᱟᱵᱚᱱ ᱛᱩᱞ ᱫᱚᱦᱚ ᱟᱠᱟᱫᱼᱟ, ᱛᱩᱞᱟ ᱵᱟᱵᱚᱱ ᱫᱚᱦᱚᱭᱟ, ᱤᱱᱟᱹᱜ ᱵᱷᱳᱨ ᱫᱚ ᱵᱷᱟᱹᱵᱤ ᱢᱟ ᱟᱵᱚ ᱫᱚ ᱢᱟᱱᱮ ᱟᱵᱚᱣᱟᱜ ᱟᱹᱫᱤᱢᱟᱜ ᱫᱟᱲᱮ, ᱡᱟᱦᱟᱸ ᱪᱮ ᱟᱹᱫᱤᱢ ᱡᱟᱹᱛᱤᱭᱟᱜ ᱫᱟᱲᱮ ᱱᱤᱛᱚᱜ ᱫᱷᱟᱹᱵᱤᱡ ᱛᱮᱦᱚᱸ ᱵᱟᱝ ᱵᱚᱱ ᱤᱭᱟᱹ ᱟᱠᱟᱫ᱾ ᱟᱨ ᱟᱵᱚ ᱟᱹᱫᱤᱢ ᱡᱟᱹᱛᱤᱭᱟᱜ ᱫᱟᱲᱮ ᱱᱤᱦᱟᱹᱛ ᱵᱚᱱ ᱫᱮᱠᱷᱟᱣ ᱜᱮᱭᱟ᱾ ᱟᱯᱮ ᱴᱷᱮᱱ ᱢᱮᱛᱟ ᱯᱮ ᱠᱟᱹᱱᱟᱹᱧ ᱛᱟᱵᱚ, ᱟᱨᱦᱚᱸ ᱫᱚᱦᱲᱟ ᱦᱩᱞ ᱡᱚᱦᱟᱨᱤᱧ ᱮᱢᱟ ᱯᱮ ᱠᱟᱱᱟ, ᱡᱮᱢᱚᱱ ᱥᱟᱱᱟᱢ ᱠᱚᱜᱮ ᱱᱚᱝᱠᱟ ᱜᱮᱵᱚᱱ ᱨᱟᱹᱥᱠᱟᱹ ᱨᱮᱵᱚᱱ ᱛᱟᱦᱮᱱ ᱢᱟ, ᱥᱟᱱᱟᱢ ᱠᱚᱜᱮ ᱟᱵᱚ ᱵᱚᱱ ᱠᱮᱴᱮᱡᱚᱜ ᱢᱟ, ᱢᱚᱱᱮ ᱵᱚᱱ ᱠᱮᱴᱮᱡ ᱢᱟ, ᱟᱨ ᱵᱚᱱ ᱢᱚᱱᱮ ᱵᱚᱱ ᱠᱮᱴᱮᱡ ᱢᱟ, ᱟᱨ ᱟᱵᱚ ᱱᱚᱣᱟ ᱵᱷᱚᱸᱡᱽ ᱫᱤᱥᱚᱢ ᱵᱚᱱ ᱡᱤᱛᱠᱟᱹᱨ ᱜᱮᱭᱟ ᱢᱮᱱᱛᱮ ᱟᱯᱮ ᱠᱚᱴᱷᱮᱱ ᱥᱟᱱᱟᱢ ᱠᱚᱴᱷᱮᱱ ᱱᱮᱦᱚᱨ, ᱟᱵᱟᱨ ᱵᱷᱚᱸᱡᱽ ᱫᱤᱥᱚᱢ ᱵᱚᱱ ᱟᱞᱟᱜᱽ ᱜᱮᱭᱟ, ᱟᱨ ᱵᱷᱚᱸᱡᱽ ᱟᱵᱚᱣᱟᱜ ᱡᱤᱛᱠᱟᱹᱨ ᱦᱩᱭᱩᱜ ᱜᱮᱭᱟ ᱢᱮᱱᱛᱮ ᱟᱯᱮ ᱴᱷᱮᱱ ᱤᱧ ᱱᱮᱦᱚᱨᱚᱜ ᱠᱟᱱᱟ, ᱟᱨ ᱱᱤᱦᱟᱹᱛᱤ ᱵᱚᱱ ᱡᱤᱛᱠᱟᱹᱨᱚᱜ ᱜᱮᱭᱟ᱾ ᱟᱨ ᱢᱟ ᱛᱚᱵᱮ ᱡᱤᱛᱠᱟᱹᱨ ᱢᱮᱱ ᱠᱟᱛᱮ ᱟᱨᱦᱚᱸ ᱫᱚᱦᱲᱟ ᱟᱯᱮ ᱠᱚᱴᱷᱮᱱ ᱦᱩᱞ ᱡᱚᱦᱟᱨᱤᱧ ᱪᱟᱞᱮᱫᱼᱟᱹᱧ᱾ ᱥᱟᱱᱟᱢ ᱠᱚ ᱡᱮᱢᱚᱱ ᱱᱟᱭ ᱨᱮ ᱱᱟᱯᱟᱭ ᱨᱮᱜᱮ ᱵᱚᱱ ᱛᱟᱦᱮᱱ ᱢᱟ, ᱥᱟᱶᱛᱮ ᱢᱟᱨᱟᱝ ᱵᱩᱨᱩ ᱡᱟᱦᱮᱨ ᱟᱭᱳ ᱟᱵᱚᱣᱟᱜ ᱠᱟᱹᱢᱤ ᱦᱚᱨᱟ ᱠᱤᱱ ᱟᱥᱟᱱ ᱠᱟᱜ ᱢᱟ ᱢᱮᱱᱛᱮ, ᱢᱟᱱᱮ ᱟᱵᱚᱣᱟᱜ ᱠᱟᱹᱢᱤ ᱦᱚᱨᱟ ᱠᱤᱱ ᱫᱤᱥ ᱦᱩᱫᱤᱥ ᱠᱤᱱ ᱮᱢᱟ ᱵᱚᱱ, ᱥᱟᱶᱛᱮ ᱡᱮᱢᱚᱱ ᱟᱵᱚᱣᱟᱜ ᱠᱟᱹᱢᱤ ᱛᱟᱵᱚ ᱱᱟᱯᱟᱭ ᱛᱮᱜᱮ ᱯᱩᱨᱟᱹᱜ ᱢᱟ ᱢᱮᱱᱛᱮ ᱟᱹᱠᱤᱱ ᱴᱷᱮᱱᱤᱧ ᱜᱚᱰ ᱡᱚᱦᱟᱨᱚᱜ ᱠᱟᱹᱱᱟᱹᱧ᱾ ᱢᱟ ᱛᱚᱵᱮ ᱥᱟᱱᱟᱢ ᱠᱚ ᱡᱚᱦᱟᱨ ᱜᱮ᱾